ᱮ ᱥᱟᱞᱟ, ᱦᱟᱯᱮ, ᱦᱟᱯᱮ, ᱥᱟᱞᱟᱧ ᱛᱷᱩᱭ ᱠᱟᱱᱟ, ᱦᱮᱸ, ᱢᱟ, ᱢᱟ, ᱛᱷᱩᱭ ᱠᱟᱱᱟ, ᱩᱱᱤ ᱴᱷᱤᱠ ᱟᱹᱰᱤ ᱨᱟᱹᱜᱤ ᱢᱮᱱᱟᱭᱟ, ᱦᱮᱸ, ᱟᱨᱮ, ᱟᱨᱮ᱾ ᱟᱨᱮ ᱥᱟᱞᱟ, ᱜᱩᱞᱣᱟᱞ ᱫᱚ ᱚᱠᱟᱭᱮᱱ ᱛᱤᱧᱟ? ᱚ, ᱱᱚᱜᱼᱚᱭ ᱭᱟ᱾ ᱵᱟᱧᱪᱟᱣ ᱤᱧ ᱯᱮ ᱭᱟ, ᱵᱟᱧᱪᱟᱣ ᱤᱧ ᱯᱮ ᱭᱟ᱾ ᱥᱟᱞᱟ ᱠᱤᱨᱮ᱾ ᱟᱨᱮ᱾ ᱵᱟᱧᱪᱟᱣ ᱤᱧ ᱯᱮ, ᱵᱟᱧᱪᱟᱣ ᱤᱧ ᱯᱮ ᱭᱟ᱾ ᱪᱤᱠᱟᱹ ᱠᱮᱫᱟᱢ ᱭᱟ? ᱪᱤᱠᱟᱹ ᱠᱮᱫᱟᱢ? ᱪᱤᱠᱟᱹ ᱠᱮᱫᱟᱢ ᱢᱟᱵᱮᱞᱮᱭᱟ? ᱛᱟᱣᱟᱜ ᱠᱤᱫᱟᱹᱧ ᱭᱟ᱾ ᱪᱮᱫ ᱞᱟᱹᱜᱤᱫ? ᱟᱨᱮ, ᱤᱧᱮ ᱜᱩᱡᱤᱧ ᱠᱟᱱ ᱛᱟᱦᱮᱱᱟ᱾ ᱤᱧ ᱡᱩᱠᱩᱨ ᱜᱮ ᱭᱟ, ᱚᱠᱚᱭ ᱜᱚᱡ ᱮᱫ ᱛᱟᱦᱮᱱ ᱢᱮᱭᱟ? ᱟᱨᱮ, ᱢᱳᱵᱟᱭᱤᱞ ᱨᱮ ᱯᱟᱵᱡᱤ ᱠᱷᱮᱞᱳ ᱨᱮ ᱜᱩᱡᱤᱧ, ᱯᱟᱵᱡᱤ ᱠᱷᱮᱞᱳ ᱨᱮ ᱜᱩᱡᱤᱧ ᱠᱟᱱ ᱛᱟᱦᱮᱱᱟ ᱟᱨ ᱢᱳᱵᱟᱭᱤᱞ ᱵᱟᱭ ᱴᱟᱪ, ᱵᱟᱭ ᱠᱟᱹᱢᱤᱭᱮᱫ ᱛᱟᱦᱮᱱᱟ, ᱩᱱ ᱨᱮᱜᱮᱧ ᱛᱟᱣᱟᱜ ᱠᱮᱫᱟ᱾ ᱛᱟᱣᱟᱜ ᱠᱮᱫᱟᱢ? ᱪᱮᱫ ᱫᱚ ᱵᱟᱠᱷᱟᱡ? ᱤᱫᱨᱤ ᱫᱚ ᱢᱤᱫ ᱜᱷᱟᱹᱲᱤ ᱞᱟᱹᱜᱤᱫ ᱛᱟᱦᱮᱱᱟ ᱟᱨ ᱢᱳᱵᱟᱭᱤᱞ ᱫᱚ ᱦᱟᱢᱮᱥᱟ ᱠᱮ ᱞᱤᱭᱮᱢ ᱵᱟᱹᱲᱤᱡ ᱠᱮᱫᱟ᱾ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱥᱟᱱᱟᱢ ᱫᱷᱟᱹᱨᱛᱤ ᱨᱮᱱ ᱢᱟᱹᱱᱢᱤ ᱚᱣᱟᱨ ᱞᱟᱹᱜᱤᱫ ᱠᱩᱨᱩᱢᱩᱴᱩ ᱪᱷᱩᱴᱟᱹᱣ ᱠᱟᱛᱮ ᱦᱚᱨ ᱰᱟᱦᱟᱨ ᱠᱤᱱ ᱚᱞ ᱩᱫᱩᱜ ᱞᱮᱫᱟ᱾ ᱟᱹᱠᱤᱱᱟᱜ ᱠᱟᱹᱢᱤ ᱦᱚᱨᱟ᱾ ᱪᱮᱫ ᱮᱢ ᱯᱟᱲᱦᱟᱜ ᱠᱟᱱ ᱫᱚ? ᱮᱭᱟ, ᱪᱮᱫ ᱤᱧ ᱞᱟᱹᱭ ᱟᱢᱟᱭᱟ, ᱜᱟᱯᱟ ᱢᱮᱭᱟᱝ ᱠᱟᱱ ᱛᱟᱞᱮ ᱜᱮ ᱮᱠᱡᱟᱢ᱾ ᱟᱪᱪᱷᱟ, ᱟᱪᱪᱷᱟ, ᱚᱞ ᱪᱤᱠᱤ ᱨᱮᱭᱟᱜ? ᱦᱮᱸ, ᱚᱞ ᱪᱤᱠᱤ ᱨᱮᱱᱟᱜ, ᱚᱱᱟᱛᱮ ᱛᱤᱦᱤᱧ ᱨᱮᱜᱮᱧ ᱠᱚᱢᱯᱞᱤᱴ ᱧᱚᱜ ᱠᱟᱛᱤᱧ ᱠᱟᱱᱟ, ᱤᱠᱳ ᱵᱟᱹᱧ ᱵᱟᱲᱟᱭᱟ᱾ ᱟᱪᱪᱷᱟ, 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 ᱟᱪᱪᱷᱟ᱾ ᱟᱪᱪᱷᱟ, ᱟᱢ ᱫᱚ ᱚᱠᱟᱛᱮᱢ ᱥᱮᱱ ᱞᱮᱱᱟ? ᱤᱭᱟᱹ, ᱤᱧ ᱦᱚᱸᱧ ᱥᱮᱱ ᱞᱮᱱᱟ ᱮᱠᱫᱚᱢ, ᱟᱞᱮ ᱵᱟᱹᱵᱩ ᱢᱮᱱᱟᱭᱟ ᱱᱟ, ᱱᱤᱛᱚᱜ ᱯᱟᱲᱦᱟᱜ ᱞᱟᱹᱜᱤᱫ ᱮ ᱞᱟᱹᱭ ᱠᱮᱫᱟ ᱠᱤ ᱵᱚᱞᱮ, ᱢᱟᱨᱥᱟᱞ ᱟᱹᱜᱩᱭ ᱢᱮ, ᱢᱟᱨᱥᱟᱞ ᱟᱹᱜᱩᱭ ᱢᱮ᱾ ᱟᱫᱚ ᱫᱤᱠᱩ ᱠᱚ ᱞᱟᱜᱟᱣ ᱠᱟᱜᱼᱟ ᱵᱚᱞ, ᱚᱱᱟᱛᱮ ᱤᱧ ᱵᱚᱞ ᱤᱧ ᱠᱤᱨᱤᱧ ᱟᱹᱜᱩ ᱟᱠᱟᱫᱟ᱾ ᱟᱪᱪᱷᱟ᱾ ᱟᱠᱚ ᱫᱩᱣᱟᱹᱨ ᱨᱮ᱾ ᱟᱨ ᱮᱢ ᱪᱤᱠᱟᱹᱭᱟ ᱚᱱᱟ ᱫᱚ ᱭᱟ? ᱱᱚᱣᱟ ᱫᱩᱣᱟᱹᱨ ᱨᱮ ᱤᱧ ᱠᱟᱠᱟᱭᱟ, ᱱᱚᱝᱠᱟᱭᱟ, ᱡᱩᱞᱩᱜ ᱛᱤᱧᱟᱹ ᱦᱟᱸᱜ᱾ ᱠᱟᱠᱟᱜᱼᱟ? ᱦᱮᱸ? ᱠᱟᱨᱮᱱᱴ ᱢᱟ ᱵᱟᱹᱱᱩᱜ᱾ ᱦᱮᱸ? ᱠᱟᱨᱮᱱᱴ ᱫᱚ ᱵᱟᱹᱱᱩᱜᱼᱟ, ᱛᱚ ᱱᱚᱣᱟ ᱫᱚ ᱵᱟᱝ ᱡᱩᱞᱩᱜᱼᱟ? ᱵᱟᱝ ᱡᱩᱞᱩᱜᱼᱟ ᱱᱚᱣᱟ ᱫᱚ᱾ ᱦᱮᱸᱫᱮ, ᱛᱚᱵᱮ ᱱᱤᱛᱚᱜ ᱫᱚ ᱱᱚᱣᱟ ᱫᱚ ᱪᱮᱫ ᱤᱧ ᱪᱤᱠᱟᱹ? ᱵᱷᱟᱜᱽ ᱥᱟᱞᱟ᱾ ᱪᱮᱫ ᱮᱢ ᱪᱤᱠᱟᱹ ᱠᱮᱫᱟ ᱭᱟ? ᱛᱟᱣᱟᱜ ᱠᱤᱫᱟᱹᱧ ᱭᱟ᱾ ᱪᱮᱫ ᱞᱟᱹᱜᱤᱫ? ᱪᱮᱫ ᱞᱟᱹᱜᱤᱫ? ᱟᱫᱚ ᱞᱮᱱ ᱢᱟ ᱵᱟᱹᱱᱩᱜ ᱜᱮ᱾ ᱱᱚᱣᱟ ᱵᱚᱞ ᱛᱟᱦᱮᱸ ᱠᱟᱛᱮ ᱪᱮᱫ ᱮ ᱪᱤᱠᱟᱹᱭᱟ? ᱠᱟᱪᱟ ᱫᱚ ᱵᱟᱝ ᱞᱟᱜᱟᱣ ᱞᱮᱱᱟ? ᱞᱟᱜᱟᱣ ᱞᱮᱱ ᱜᱮᱭᱟ᱾ ᱦᱮᱸᱫᱟ ᱭᱟ? ᱪᱮᱫ ᱭᱟ? ᱤᱧ ᱠᱩᱞᱤᱭᱮᱫ ᱢᱮᱭᱟ᱾ ᱠᱩᱞᱤᱭᱤᱧ ᱢᱮ᱾ ᱞᱟᱹᱭ ᱢᱮ᱾ ᱠᱩᱞᱤᱭᱤᱧ ᱢᱮ᱾ ᱱᱚᱣᱟ ᱫᱚ ᱪᱮᱫ ᱠᱟᱱᱟ? ᱚᱱᱟ ᱥᱟᱠᱟᱢ ᱠᱟᱱᱟ ᱭᱟ᱾ ᱟᱪᱪᱷᱟ᱾ ᱱᱚᱣᱟ ᱫᱚ ᱪᱮᱫ ᱠᱟᱱᱟ ᱭᱟ? ᱚᱱᱟ ᱦᱚᱸ ᱥᱟᱠᱟᱢ ᱠᱟᱱᱟ ᱭᱟ᱾ ᱟᱪᱪᱷᱟ᱾ ᱱᱚᱣᱟ ᱪᱮᱫ ᱠᱟᱱᱟ ᱭᱟ? ᱟᱨᱦᱚᱸ ᱚᱱᱟ ᱜᱮ ᱠᱩᱞᱤᱧ ᱠᱟᱱᱟ, ᱥᱟᱠᱟᱢ ᱠᱟᱱᱟ ᱭᱟ᱾ ᱪᱮᱫ ᱮᱢ ᱛᱷᱟᱯᱟ ᱠᱤᱫᱤᱧᱟ ᱭᱟ? ᱟᱢᱟᱢ ᱞᱟᱹᱭᱮᱫ ᱥᱟᱠᱟᱢ ᱠᱟᱱᱟ, ᱱᱚᱣᱟ ᱢᱟ ᱥᱟᱨᱡᱚᱢ ᱥᱟᱠᱟᱢ ᱠᱟᱱ ᱭᱟ, ᱱᱚᱣᱟ ᱢᱟ ᱢᱩᱨᱩᱫ ᱥᱟᱠᱟᱢ ᱠᱟᱱ ᱭᱟ, ᱱᱚᱣᱟ ᱢᱟ ᱯᱟᱹᱱᱰᱩ ᱥᱟᱠᱟᱢ ᱠᱟᱱ ᱭᱟ᱾ ᱦᱮᱸ? ᱯᱟᱹᱱᱰᱩ ᱥᱟᱠᱟᱢ ᱱᱚᱜᱼᱚᱭ᱾ ᱟᱪᱪᱷᱟ, ᱟᱪᱪᱷᱟ, ᱫᱮᱱ ᱥᱮ, ᱫᱮᱱ ᱥᱮ, ᱫᱮᱱ ᱥᱮ᱾ ᱱᱟ, ᱱᱟ, ᱱᱟ᱾ ᱪᱮᱫ ᱞᱮᱠᱟᱢ ᱠᱩᱞᱤ ᱞᱤᱫᱤᱧᱟ? ᱱᱚᱣᱟ ᱫᱚ ᱪᱮᱫ ᱠᱟᱱᱟ? ᱟᱨ ᱪᱮᱫ ᱞᱮᱠᱟᱢ ᱞᱟᱹᱭ ᱟᱹᱫᱤᱧᱟ? ᱱᱚᱣᱟ ᱫᱚ ᱱᱚᱝᱠᱟᱢ ᱠᱩᱞᱤ ᱠᱤᱧᱟ, ᱱᱚᱣᱟ ᱫᱚ ᱪᱮᱫ ᱥᱟᱠᱟᱢ ᱠᱟᱱᱟ? ᱟᱪᱪᱷᱟ᱾ ᱩᱱᱨᱤᱧ ᱞᱟᱹᱭ ᱠᱮᱭᱟ, ᱱᱚᱣᱟ ᱫᱚ ᱢᱩᱨᱩᱫ ᱥᱟᱠᱟᱢ ᱠᱟᱱᱟ, ᱱᱚᱣᱟ ᱫᱚ ᱥᱟᱨᱡᱚᱢ ᱥᱟᱠᱟᱢ ᱠᱟᱱᱟ, ᱱᱚᱣᱟ ᱫᱚ ᱯᱟᱹᱱᱰᱩᱣᱟᱜ ᱥᱟᱨᱡᱚᱢ ᱥᱟᱠᱟᱢ ᱠᱟᱱᱟ᱾